ᱨᱮᱞ ᱜᱟᱹᱰᱤ ᱟᱛᱚᱢ ᱪᱟᱦᱞᱳᱭ ᱯᱟᱞᱮ ᱛᱟᱞᱟ ᱦᱳᱭ᱾ ᱵᱟᱝ᱾ ᱚᱠᱚᱭ ᱵᱚᱱᱫᱚ ᱠᱮᱫᱟ? ᱤᱧᱤᱧ ᱵᱚᱱᱫᱚ ᱠᱮᱫᱟ᱾ ᱰᱤᱡᱮ ᱪᱮᱫ ᱠᱷᱟᱹᱛᱤᱨ ᱮᱢ ᱵᱚᱱᱫᱚᱭᱟ? ᱦᱮᱸ? ᱪᱮᱫ ᱠᱷᱟᱹᱛᱤᱨ? ᱪᱮᱫ ᱠᱷᱟᱹᱛᱤᱨ ᱵᱟᱯᱞᱟ ᱮᱱᱮᱡ ᱫᱚ ᱫᱚᱝ ᱵᱚᱱ ᱮᱱᱮᱡᱟ᱾ ᱮᱱᱮᱡ ᱨᱮᱭᱟᱜ᱾ ᱟᱹᱜᱩ ᱠᱮᱫᱟ᱾ ᱱᱚᱰᱮ ᱜᱮ ᱫᱚᱝ᱾ ᱟᱨ ᱪᱮᱫ ᱚᱱᱟ ᱪᱷᱟᱯᱚᱞ ᱛᱟᱯᱚᱞ? ᱦᱮᱸ? ᱪᱮᱫ ᱚᱱᱟ ᱪᱷᱟᱯᱚᱞ ᱛᱟᱯᱚᱞ ᱫᱚ? ᱱᱚᱰᱮ ᱫᱚ ᱛᱩᱢᱫᱟᱜ ᱴᱟᱢᱟᱠ ᱮᱱᱮᱡ ᱨᱮᱭᱟᱜ ᱠᱷᱟᱹᱛᱤᱨ᱾ ᱦᱳᱭ, ᱪᱮᱫ ᱵᱟᱝ ᱯᱚᱥᱟᱭ ᱠᱟᱱ ᱛᱟᱢᱟ, ᱵᱟᱹᱵᱩ, ᱪᱟᱞᱟᱜ ᱢᱮ᱾ ᱚᱠᱚᱭ ᱚᱠᱟ ᱞᱮᱠᱟᱛᱮ ᱨᱟᱹᱥᱠᱟᱹ ᱵᱟᱭ ᱨᱟᱹᱥᱠᱟᱹ ᱫᱚ ᱟᱭᱟᱜ ᱵᱮᱯᱟᱨ᱾ ᱟᱯᱮᱭᱟᱜ ᱵᱟᱝ ᱯᱚᱥᱟᱜ ᱠᱟᱱ ᱠᱷᱟᱡ, ᱟᱯᱮ ᱵᱟᱝ ᱯᱚᱥᱟᱜ ᱠᱟᱱ ᱠᱷᱟᱡ, ᱨᱟᱹᱥᱠᱟᱹ ᱞᱟᱹᱠᱛᱤ, ᱨᱟᱹᱥᱠᱟᱹ ᱨᱮᱭᱟᱜ᱾ ᱨᱟᱹᱥᱠᱟᱹ ᱞᱟᱹᱠᱛᱤ ᱠᱟᱱᱟ᱾ ᱱᱚᱣᱟ ᱛᱮᱜᱮ ᱵᱚᱱ ᱮᱱᱮᱡᱟ᱾ ᱮᱱᱮᱡ ᱯᱮ, ᱮᱱᱮᱡ ᱯᱮ᱾ ᱱᱚᱣᱟ ᱛᱮᱵᱚᱱ ᱮᱱᱮᱡᱟ᱾ ᱮᱭ, ᱮᱭ, ᱠᱟᱹᱴᱤᱡ᱾ ᱟᱞᱮ ᱱᱩᱱᱟᱹᱜ ᱪᱮᱛᱟᱱ᱾ ᱢᱟ ᱛᱟᱦᱞᱮ᱾ ᱥᱟᱵ ᱛᱤᱱᱟᱹᱜ ᱡᱩᱛ ᱞᱮ ᱮᱱᱮᱡ ᱠᱟᱱ ᱛᱟᱦᱮᱱᱟ, ᱦᱩᱱ ᱠᱚ ᱦᱮᱡ ᱠᱟᱛᱮ ᱵᱷᱟᱸᱜᱚᱲ ᱪᱟᱵᱟ ᱠᱮᱫᱟ᱾ ᱦᱩᱱ ᱠᱚ ᱦᱮᱡ ᱠᱟᱛᱮ ᱵᱷᱟᱸᱜᱚᱲ ᱪᱟᱵᱟ ᱠᱮᱫ ᱵᱚᱱᱟ ᱠᱚ᱾ ᱮ ᱵᱟᱵᱟ ᱨᱮ, ᱟᱹᱰᱤ ᱢᱟᱨᱟᱝ ᱠᱚ ᱦᱚᱪᱚ ᱠᱮᱫᱮ ᱵᱚᱱ᱾ ᱦᱟᱯᱮ, ᱦᱟᱯᱮ, ᱦᱟᱯᱮ᱾ ᱮᱴᱟᱜ ᱠᱚ ᱢᱟᱫᱤᱧ ᱫᱮ, ᱤᱧ ᱟᱹᱰᱤ ᱮᱴᱟᱜ ᱠᱚ ᱢᱟᱫᱤᱧ ᱫᱚ᱾ ᱪᱮᱫ ᱯᱮ ᱢᱚᱱᱮᱭ ᱠᱟᱫᱟ ᱯᱮ? ᱪᱮᱫ ᱯᱮ ᱢᱚᱱᱮᱭ ᱠᱟᱫᱟ? ᱦᱮᱸ? ᱮ ᱢᱟᱹᱡᱷᱤ ᱦᱟᱲᱟᱢ᱾ ᱱᱚᱣᱟ ᱟᱹᱛᱩ ᱫᱚ ᱯᱮ ᱚᱴᱟᱝᱟ ᱥᱮ ᱪᱮᱫ? ᱮ ᱢᱟᱹᱡᱷᱤ ᱦᱟᱲᱟᱢ᱾ ᱦᱮᱸ? ᱤᱧ ᱚᱸᱰᱮ ᱛᱟᱨ ᱢᱚᱛᱚ ᱮᱢ ᱠᱟᱣᱫᱤᱧᱟ᱾ ᱴᱷᱟᱹᱠᱟ ᱨᱮᱜᱮ᱾ ᱦᱮᱸ? ᱟᱯᱮᱭᱟᱜ ᱢᱟᱹᱱ ᱥᱚᱱᱢᱟᱱ ᱞᱟᱡᱟᱣ ᱚᱯᱚᱢᱟᱱ ᱢᱮᱱᱟᱜ ᱟᱠᱟᱫ ᱛᱟᱯᱮᱭᱟ? ᱦᱮᱸ? ᱤᱧ ᱱᱩᱱᱟᱹᱜ ᱜᱟᱱ ᱵᱟᱹᱨᱭᱟᱹᱛ ᱠᱚᱠᱚ ᱥᱮᱴᱮᱨ ᱟᱠᱟᱱᱟ, ᱟᱨ ᱟᱯᱮ ᱠᱷᱟᱱ ᱱᱚᱰᱮ ᱛᱟᱯᱟᱢ ᱯᱮ ᱪᱷᱩᱴᱟᱹᱣ ᱠᱟᱱᱟ, ᱵᱟᱝ? ᱦᱮᱸ? ᱵᱚᱠᱟ ᱪᱚᱛᱚ᱾ ᱢᱟᱹᱡᱷᱤ ᱦᱟᱲᱟᱢ, ᱟᱞᱮ ᱫᱚᱞᱮ ᱢᱮᱱᱫᱟ, ᱵᱟᱯᱞᱟ ᱦᱩᱭᱩᱜ ᱠᱟᱱᱟ ᱛᱚ? ᱦᱮᱸ᱾ ᱛᱩᱢᱫᱟᱜ ᱴᱟᱢᱟᱠ ᱞᱮ ᱟᱹᱜᱩ ᱠᱟᱫᱟ, ᱫᱚᱝ ᱵᱚ ᱮᱱᱮᱡᱼᱟ, ᱫᱚᱝ᱾ ᱦᱮᱸ, ᱴᱷᱤᱠ ᱜᱮᱭᱟ ᱛᱚ᱾ ᱟᱫᱚ ᱱᱩᱠᱩ ᱫᱚ ᱚᱱᱟ ᱰᱤᱡᱮ ᱠᱚ ᱮᱱᱮᱡ ᱠᱟᱱᱟ, ᱰᱤᱡᱮ᱾ ᱦᱮᱸ᱾ ᱟᱫᱚ ᱟᱞᱮ ᱱᱚᱣᱟ ᱢᱮᱱ ᱦᱚᱛᱮᱡ ᱛᱮ, ᱟᱞᱮ ᱠᱷᱟᱹᱯᱟᱹᱨᱤ ᱛᱟᱯᱟᱢ ᱠᱚ ᱛᱩᱞᱟᱹᱣ ᱮᱫᱟ᱾ ᱮᱭᱟ, ᱵᱟᱯᱞᱟ ᱨᱮᱫᱚ ᱫᱚᱝ ᱵᱟᱠᱷᱟᱱ ᱪᱮᱫ ᱯᱮ ᱮᱱᱮᱡᱼᱟ, ᱦᱮᱸ? ᱪᱮᱫ ᱯᱮ ᱱᱚᱣᱟ ᱰᱤᱡᱮ ᱯᱷᱤᱡᱮ ᱪᱷᱟᱯᱚᱞ ᱛᱟᱯᱚᱞ ᱯᱮ ᱩᱫᱩᱜ ᱮᱫᱟ, ᱦᱮᱸ? ᱮᱭᱟ, ᱵᱟᱯᱞᱟ ᱨᱮᱫᱚ ᱫᱚᱝ ᱮᱱᱮᱡ ᱯᱮ, ᱫᱚᱝ᱾ ᱦᱮᱸ? ᱟᱵᱚᱣᱟᱜ ᱛᱚ ᱟᱹᱰᱤ ᱟᱭᱢᱟ, ᱟᱹᱰᱤ ᱟᱭᱢᱟ ᱨᱚᱠᱚᱢ ᱫᱚᱝ ᱨᱮᱱᱟᱜ ᱟᱵᱚᱣᱟᱜ ᱮᱱᱮᱡ ᱥᱮᱨᱮᱧ ᱢᱮᱱᱟᱜ ᱟᱠᱟᱫ ᱛᱟᱵᱚᱱᱟ, ᱚᱱᱟ ᱠᱚ ᱮᱱᱮᱡ ᱯᱮ, ᱦᱮᱸ? ᱦᱳᱭ᱾ ᱪᱮᱫ ᱛᱮ ᱱᱚᱣᱟ ᱠᱚ ᱰᱤᱡᱮ ᱯᱷᱤᱡᱮ ᱯᱮ ᱩᱫᱩᱜ ᱮᱫᱟ? ᱪᱷᱤ, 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 ᱪᱷᱤ᱾ ᱞᱟᱡᱟᱣ ᱜᱮᱢ ᱵᱩᱡᱷᱟᱹᱣ ᱠᱮᱭᱟ᱾ ᱦᱮᱸ, ᱮᱠᱫᱚᱢ᱾ ᱟᱯᱮᱭᱟᱜ ᱫᱚ ᱞᱟᱡᱟᱣ ᱥᱚᱨᱚᱢ ᱫᱚ ᱢᱮᱱᱟᱜ ᱟᱠᱟᱫ ᱥᱮ ᱵᱟᱹᱱᱩᱜ ᱟᱠᱟᱫ ᱛᱟᱯᱮᱭᱟ, ᱦᱮᱸ? ᱮ ᱢᱟᱹᱡᱷᱤ ᱦᱟᱲᱟᱢ᱾ ᱦᱮᱸ᱾ ᱪᱷᱟᱯᱚᱞ ᱜᱮ ᱛᱟᱞᱮ, ᱪᱷᱟᱯᱚᱞ ᱠᱟᱱᱟᱞᱮ, ᱪᱷᱟᱯᱚᱞ, ᱟᱞᱮ ᱫᱚ ᱪᱷᱟᱯᱚᱞ ᱞᱮ ᱛᱟᱦᱮᱸ, ᱡᱚᱛᱚ ᱦᱚᱲ ᱛᱮᱞᱮ ᱪᱷᱟᱯᱚᱞ ᱮᱫᱟ᱾ ᱦᱮᱸ᱾ ᱫᱤᱥᱚᱢ ᱫᱩᱱᱤᱭᱟᱹ ᱞᱮ ᱪᱷᱟᱯᱚᱞ ᱮᱫᱟ᱾ ᱩᱱᱠᱩ ᱢᱟᱹᱡᱷᱤ ᱟᱣᱛᱟ ᱨᱮ ᱡᱚᱛᱚ ᱢᱟᱹᱡᱷᱤ ᱴᱷᱮᱱ ᱞᱮ ᱪᱷᱟᱯᱚᱞ ᱮᱫᱟ, ᱡᱚᱛᱚ ᱢᱟᱹᱡᱷᱤ ᱴᱷᱮᱱ᱾ ᱟᱫᱚ ᱱᱚᱰᱮ ᱫᱚ ᱠᱳᱱᱳ ᱪᱷᱟᱯᱚᱞ ᱛᱟᱯᱚᱞ ᱫᱚ ᱵᱟᱝ ᱪᱟᱞᱟᱜᱼᱟ, ᱵᱩᱡᱷᱟᱹᱣ ᱠᱮᱫᱟ ᱯᱮ? ᱦᱮᱸ? ᱟᱪᱪᱷᱟ᱾ ᱦᱳᱭ, ᱧᱮᱞ ᱯᱮᱥᱮ᱾ ᱟᱹᱰᱤ ᱡᱳᱨ ᱮᱠᱫᱚᱢ ᱵᱚᱦᱚᱜ ᱫᱚᱯᱮ ᱫᱟᱞ ᱯᱷᱚᱨᱚ ᱠᱮᱫ ᱛᱟᱭ ᱫᱚᱭᱟ᱾ ᱦᱮᱸ? ᱢᱟᱹᱡᱷᱤ ᱦᱟᱲᱟᱢ, ᱫᱚᱢᱮ ᱜᱮ ᱦᱟᱹᱥᱩᱧ ᱠᱟᱱᱟ ᱮᱠᱫᱚᱢ ᱵᱟᱵᱟ᱾ ᱯᱩᱴᱷᱟᱹ ᱠᱟᱨ ᱜᱮ᱾ ᱪᱮᱫ ᱯᱮ ᱢᱚᱱᱮ ᱟᱠᱟᱫ ᱯᱮ? ᱦᱮᱸ? ᱪᱮᱫ ᱯᱮ ᱢᱚᱱᱮ ᱟᱠᱟᱫ? ᱟᱯᱮ ᱫᱚ ᱞᱟᱡᱟᱣ ᱥᱚᱨᱚᱢ ᱢᱮᱱᱟᱜ ᱟᱠᱟᱫ ᱛᱟᱯᱮᱭᱟ? ᱥᱮ ᱚᱱᱟ ᱞᱟᱡᱟᱣ ᱜᱟᱰᱟ ᱫᱚ ᱵᱷᱟᱴᱟᱱ ᱟᱠᱟᱱ ᱛᱟᱯᱮ? ᱢᱟᱹᱡᱷᱤ ᱦᱟᱲᱟᱢ᱾ ᱯᱩᱴᱷᱟᱹ ᱠᱟᱨ ᱜᱮ᱾ ᱛᱟᱯᱟᱢ ᱠᱟᱱᱟ ᱠᱚ ᱱᱚᱰᱮ, ᱛᱟᱯᱟᱢ, ᱦᱮᱸ? ᱟᱹᱰᱤ ᱯᱮ ᱫᱟᱲᱮ ᱟᱠᱟᱱᱟ᱾ ᱵᱟᱠᱟ ᱜᱩᱛᱷᱟᱹ ᱠᱟᱱᱟ᱾ ᱮᱨᱟ ᱦᱟᱨᱟ ᱦᱮᱡ ᱠᱟᱛᱮ ᱚᱸᱰᱮ ᱛᱟᱯᱟᱢ ᱯᱮ ᱪᱷᱩᱴᱟᱹᱣᱟ᱾ ᱮ ᱢᱟᱹᱡᱷᱤ ᱦᱟᱲᱟᱢ, ᱦᱮᱸ᱾ ᱢᱮᱛᱟ ᱠᱚ ᱠᱟᱹᱱᱟᱹᱧ, ᱮ ᱵᱟᱹᱵᱩ, ᱟᱵᱚᱣᱟᱜ ᱫᱚ ᱟᱹᱰᱤ ᱨᱚᱠᱚᱢ ᱥᱮᱨᱣᱟ ᱨᱮ ᱮᱱᱮᱡ ᱥᱮᱨᱮᱧ ᱢᱮᱱᱟᱜᱼᱟ᱾ ᱚᱱᱟ ᱠᱚ ᱮᱱᱮᱡ ᱥᱮᱨᱮᱧ ᱢᱮ᱾ ᱦᱮᱸ᱾ ᱦᱮᱸ? ᱟᱵᱚᱨᱮᱱ ᱟᱹᱰᱤ ᱨᱚᱠᱚᱢ ᱫᱚᱝ ᱢᱮᱱᱟᱜ ᱛᱟᱵᱚᱱᱟ᱾ ᱦᱳᱭ᱾ ᱫᱩᱲᱤ ᱫᱚᱝ, ᱦᱮᱸ, ᱱᱚᱛᱮ ᱟᱵᱚ ᱥᱚᱦᱚᱨᱤᱭᱟᱹ ᱫᱚᱝ, ᱦᱳᱭ᱾ ᱟᱨᱚ ᱟᱭᱢᱟ ᱱᱚᱝᱠᱟᱱᱟᱜ ᱫᱚᱝ ᱢᱮᱱᱟᱜᱼᱟ᱾ ᱚᱱᱟ ᱠᱚ ᱮᱱᱮᱡ ᱵᱟᱹᱜᱤ ᱠᱟᱛᱮ ᱱᱚᱛᱮ ᱛᱟᱯᱟᱢ ᱯᱮ ᱫᱷᱩᱨᱟᱹᱣ ᱟᱠᱟᱱᱟ᱾ ᱦᱮᱸ? ᱞᱟᱡᱟᱣ ᱜᱮᱢ ᱵᱩᱡᱷᱟᱹᱣ ᱠᱮᱭᱟ᱾ ᱟᱪᱪᱷᱟ, ᱢᱟᱹᱡᱷᱤ ᱦᱟᱲᱟᱢ᱾ ᱦᱮᱸ᱾ ᱟᱪᱪᱷᱟ, ᱢᱟᱹᱡᱷᱤ ᱦᱟᱲᱟᱢ᱾ ᱦᱮᱸ᱾ ᱟᱞᱮ ᱡᱮ ᱪᱷᱟᱯᱚᱞ ᱮᱱᱮᱡ ᱠᱮᱫᱟ, ᱦᱮᱸ, ᱱᱚᱜᱼᱚ ᱢᱟᱹᱡᱷᱤ ᱟᱣᱛᱟ ᱨᱮ, ᱦᱮᱸ᱾ ᱫᱤᱥᱚᱢ ᱫᱩᱱᱤᱭᱟᱹ ᱡᱚᱛ ᱯᱨᱚᱛᱮᱠᱴᱤ ᱢᱟᱹᱡᱷᱤ ᱟᱣᱛᱟ ᱨᱮ, ᱟᱨ ᱟᱢ ᱫᱚ ᱚᱠᱟ ᱞᱮᱠᱟᱱ ᱢᱟᱹᱡᱷᱤ ᱦᱚᱛᱮᱡ ᱛᱮ ᱪᱷᱟᱯᱚᱞ ᱮᱢ ᱮᱱᱮᱡ? ᱢᱟ ᱴᱚᱠᱮ ᱞᱟᱹᱭ, ᱟᱨ ᱪᱷᱟᱯᱚᱞ ᱮᱱᱮᱡ ᱢᱟ ᱴᱚᱠᱮ ᱞᱟᱹᱭ ᱢᱮᱥᱮ᱾ ᱪᱮᱫ ᱞᱟᱹᱭ ᱢᱮ ᱴᱚᱠᱮ ᱞᱟᱹᱭ᱾ ᱮᱭ ᱰᱟᱢᱯᱟ᱾ ᱦᱮᱸ᱾ ᱟᱢ ᱫᱚ ᱱᱚᱣᱟ ᱠᱟᱛᱷᱟᱢ ᱵᱩᱡᱷᱟᱹᱣᱟ ᱛᱚ? ᱦᱮᱸ, ᱪᱮᱫ? ᱦᱮᱸ? ᱟᱢ ᱡᱟᱦᱟᱸᱢ ᱢᱮᱱ ᱞᱟᱹᱜᱤᱫᱚᱜ ᱠᱟᱱᱟ, ᱦᱮᱸ᱾ ᱱᱚᱰᱮ ᱫᱚ ᱠᱳᱱᱳ ᱰᱤᱡᱮ ᱯᱷᱤᱡᱮ ᱫᱚ ᱵᱟᱝ ᱪᱟᱞᱟᱜ᱾ ᱦᱮᱸ᱾ ᱵᱩᱡᱷᱟᱹᱣ ᱠᱮᱜᱼᱟᱢ? ᱚᱠᱚᱭ ᱱᱩᱭ ᱢᱟᱹᱡᱷᱤ ᱟᱣᱛᱟ ᱨᱮ? ᱟᱢ ᱢᱟᱹᱡᱷᱤ ᱟᱣᱛᱟ ᱨᱮ ᱵᱟᱝ ᱪᱟᱞᱟᱜ? ᱱᱩᱭ ᱢᱟᱹᱡᱷᱤ ᱴᱷᱮᱱ ᱫᱚ ᱱᱟ ᱰᱤᱡᱮ ᱯᱷᱤᱡᱮ ᱮᱱᱮᱡ ᱠᱚ ᱫᱚ ᱪᱷᱟᱯᱚᱞ ᱛᱟᱯᱚᱞ ᱫᱚ ᱢᱚᱴᱮ ᱵᱟᱝ ᱜᱟᱱᱚᱜᱼᱟ᱾ ᱚᱱᱠᱟᱱ ᱪᱷᱟᱹᱭᱞᱟᱹ ᱪᱩᱠᱟ ᱢᱟᱹᱡᱷᱤ ᱨᱮᱫᱚ ᱞᱟᱹᱠᱛᱤ ᱵᱟᱹᱱᱩᱜᱼᱟ᱾ ᱤᱧ ᱞᱟᱹᱭᱫᱟ ᱚᱱᱠᱟᱱ ᱪᱷᱟᱹᱭᱞᱟᱹ ᱪᱩᱠᱟ ᱢᱟᱹᱡᱷᱤ ᱨᱮ ᱞᱟᱹᱠᱛᱤ ᱵᱟᱹᱱᱩᱜᱼᱟ᱾ ᱮ ᱦᱳᱭ, ᱮ ᱦᱳᱭ, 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 ᱜᱚᱴᱟ ᱦᱳᱭ, ᱯᱤᱴ ᱯᱟᱴ, ᱦᱳᱭ, ᱫᱟᱯᱟᱞ ᱫᱩᱯᱩᱜ, ᱦᱳᱭ, ᱫᱟᱯᱟᱞ ᱫᱩᱯᱩᱜ ᱫᱚ ᱚᱠᱟ ᱥᱚᱢᱟᱡᱽ ᱨᱮ, ᱚᱠᱟᱨᱮ ᱥᱮᱥ ᱫᱟᱲᱮᱭᱟᱜᱼᱟ? ᱦᱮᱸ? ᱚᱠᱟ ᱥᱮᱥ ᱫᱟᱲᱮᱭᱟᱜᱼᱟ? ᱦᱳᱭ, ᱜᱚᱴᱟ, ᱦᱳᱭ, ᱜᱚᱴᱟ ᱫᱟᱯᱟᱞ, ᱦᱟᱱᱮ ᱠᱩᱲᱤ ᱵᱩᱡᱷᱟᱹᱣ ᱫᱟᱯᱟᱞ ᱫᱩᱯᱩᱜ ᱡᱩᱞᱩᱜ ᱠᱟᱱ ᱜᱮ᱾ ᱦᱮᱸ? ᱤᱧᱤᱧ ᱞᱟᱹᱭᱫᱟ, ᱟᱯᱮ ᱞᱮᱠᱟᱱ ᱪᱷᱟᱹᱭᱞᱟᱹ ᱪᱚᱠᱟ ᱢᱟᱹᱡᱷᱤ ᱨᱮᱭᱟᱜ ᱫᱚ ᱞᱟᱹᱠᱛᱤ ᱵᱟᱹᱱᱩᱜᱼᱟ᱾ ᱰᱷᱚᱢᱯᱟ! ᱮᱭᱟ ᱢᱟᱹᱡᱷᱤ ᱦᱟᱲᱟᱢ, ᱟᱯᱮ ᱡᱩᱫᱤ ᱴᱷᱤᱠ ᱯᱮ ᱛᱟᱦᱮᱸ ᱠᱚᱜᱼᱟ, ᱟᱯᱮ ᱡᱩᱫᱤ ᱴᱷᱤᱠ ᱯᱮ ᱛᱟᱦᱮᱸ ᱠᱚᱜᱼᱟ, ᱚᱱᱟ ᱥᱮᱨᱣᱟ ᱥᱮᱨᱮᱥᱛᱟ ᱦᱮᱡ ᱠᱚᱜᱼᱟ᱾ ᱰᱷᱚᱢᱯᱟ! ᱚᱱᱟ ᱪᱷᱟᱯᱚᱞ ᱨᱮ ᱫᱟᱣ ᱮ ᱧᱟᱢ ᱠᱮᱭᱟ᱾ ᱚᱱᱟᱛᱮ ᱤᱧᱤᱧ ᱢᱮᱱᱫᱟ, ᱤᱧ ᱰᱚᱢᱯᱟᱧ ᱞᱟᱹᱭᱟ, ᱟᱯᱮ ᱫᱚ ᱢᱟᱹᱱ ᱥᱚᱱᱢᱟᱱ ᱞᱟᱡᱟᱣ ᱥᱚᱨᱚᱢ ᱢᱮᱱᱛᱮ ᱪᱮᱫ ᱜᱮ ᱵᱟᱹᱱᱩᱜ ᱛᱟᱯᱮᱭᱟ᱾ ᱮ ᱢᱟᱹᱱ ᱥᱚᱱᱢᱟᱱ ᱞᱟᱡᱟᱣ ᱡᱩᱫᱤ ᱛᱟᱦᱮᱸ ᱠᱚᱜ ᱛᱟᱯᱮᱭᱟ, ᱫᱤᱥᱚᱢ ᱨᱮ ᱪᱷᱟᱯᱚᱞ ᱫᱚ ᱵᱟᱝ ᱪᱷᱟᱯ ᱪᱷᱟᱯᱟ ᱠᱚᱜᱼᱟ᱾ ᱫᱤᱥᱚᱢ ᱨᱮ, ᱜᱚᱴᱟ ᱫᱤᱥᱚᱢ ᱨᱮ ᱥᱤᱧ ᱧᱤᱫᱟᱹ ᱪᱷᱟᱯᱚᱞ ᱫᱚ ᱵᱟᱠᱚ ᱮᱱᱮᱡ ᱠᱮᱭᱟ᱾ ᱚᱱᱟᱛᱮ ᱤᱧ ᱞᱟᱹᱭᱟ, ᱚᱱᱟᱛᱮ ᱤᱧ ᱞᱟᱹᱭᱟ, ᱟᱯᱮ ᱰᱤᱡᱮ ᱛᱟᱛᱩ ᱢᱟᱹᱡᱷᱤ ᱠᱚ ᱪᱮᱸᱜᱷᱟᱜ ᱯᱮᱭᱟ, ᱪᱮᱸᱜᱷᱟᱜ ᱯᱮ᱾ ᱰᱷᱚᱢᱯᱟ! ᱪᱩᱯ! ᱮ ᱢᱟᱹᱡᱷᱤ ᱦᱟᱲᱟᱢ, ᱛᱤᱱ ᱫᱤᱥᱚᱢ ᱡᱟᱠᱟᱛ ᱢᱟᱹᱡᱷᱤ ᱯᱟᱨᱜᱟᱱᱟ ᱠᱚ ᱦᱟᱱᱟ ᱯᱮ ᱛᱩᱱᱩᱢ ᱛᱩᱱᱩᱢᱟᱜ ᱠᱟᱱᱟ, ᱱᱚᱣᱟ ᱯᱮ ᱛᱩᱱᱩᱢ ᱛᱩᱱᱩᱢᱟᱜ ᱠᱟᱱᱟ᱾ ᱦᱮᱸ, ᱫᱷᱚᱨᱚᱢ ᱯᱮ ᱞᱟᱹᱭ, ᱠᱚ ᱞᱟᱹᱭ ᱛᱮ ᱚᱠᱚᱭ ᱫᱚᱯᱮ ᱥᱟᱹᱨᱤᱜ ᱠᱟᱱᱟ, ᱚᱠᱚᱭ ᱫᱚᱯᱮ ᱥᱟᱨᱱᱟᱜ ᱠᱟᱱᱟ, ᱚᱠᱚᱭ ᱫᱚᱯᱮ ᱮᱥᱮᱠᱟᱜ ᱠᱟᱱᱟ, ᱚᱠᱚᱭ ᱫᱚᱯᱮ ᱟᱥᱮᱠᱟᱜ ᱠᱟᱱᱟ᱾ ᱮ ᱰᱚᱢᱯᱟ ᱢᱟᱛᱟ! ᱛᱤᱥ ᱯᱮ ᱞᱚᱦᱚᱢᱚᱜᱼᱟ? ᱮ ᱢᱚᱱᱮ ᱠᱟᱱ᱾ ᱪᱟᱵᱟ ᱵᱤᱪ ᱠᱟᱱᱟ᱾ ᱚᱱᱟᱛᱮ ᱤᱧᱤᱧ ᱞᱟᱹᱭᱫᱟ, ᱤᱧ ᱢᱟᱛᱟᱞᱤᱧ ᱞᱟᱹᱭᱟ, ᱢᱟᱡᱽ ᱟᱱᱟᱜ ᱜᱮ ᱢᱟᱹᱡᱷᱤ ᱫᱚ᱾ ᱰᱚᱢᱯᱟ! ᱤᱧᱟᱹᱜ ᱠᱟᱛᱷᱟ ᱟᱸᱡᱚᱢ ᱯᱮ, ᱤᱧᱟᱹᱜ ᱠᱟᱛᱷᱟ ᱦᱟᱛᱟᱣ ᱯᱮ, ᱟᱨ ᱤᱧᱟᱹᱜ ᱠᱟᱛᱷᱟ ᱦᱟᱛᱟᱣ ᱠᱟᱛᱮ ᱫᱤᱥᱚᱢ ᱨᱮ ᱪᱟᱨᱪᱟ ᱯᱮ᱾ ᱪᱷᱟᱯᱚᱞ ᱵᱤᱨᱩᱫᱽ ᱨᱮ ᱞᱟᱹᱲᱦᱟᱹᱭ ᱯᱮ, ᱪᱷᱟᱯᱚᱞ ᱵᱤᱨᱩᱫᱽ ᱨᱮ ᱞᱟᱹᱲᱦᱟᱹᱭ ᱟᱬᱜᱚᱱ ᱯᱮ᱾ ᱚᱱᱟᱛᱮ ᱤᱧᱟᱹᱜ ᱢᱮᱱ ᱫᱚ ᱱᱤᱭᱟᱹ ᱫᱚ ᱵᱟᱲᱟᱭ ᱫᱚᱦᱚ ᱠᱟᱜ ᱢᱮ ᱢᱟᱹᱡᱷᱤ ᱦᱟᱲᱟᱢ, ᱨᱟᱡᱚᱠᱤᱭᱟᱹ ᱛᱤᱨᱮ ᱫᱤᱥᱚᱢ᱾ ᱰᱷᱚᱢᱯᱟ! ᱱᱟᱪᱚᱱᱤᱭᱟᱹ ᱨᱩᱥᱤᱠᱟ ᱛᱤᱨᱮ ᱮᱱᱮᱡ ᱥᱮᱨᱮᱧ, ᱢᱟᱹᱡᱷᱤ ᱯᱟᱨᱜᱟᱱᱟ ᱛᱤᱨᱮ ᱥᱚᱢᱟᱡᱽ, ᱥᱟᱱᱛᱟᱲᱟᱜ ᱳᱭᱛᱤᱡᱽᱡᱚ, ᱥᱟᱱᱛᱟᱲᱟᱜ ᱞᱟᱠᱪᱟᱨ ᱵᱟᱧᱪᱟᱣ ᱫᱚᱦᱚᱭ ᱯᱮ᱾ ᱰᱷᱚᱢᱯᱟ! ᱛᱮᱦᱮᱧ 5 ᱥᱮᱨᱢᱟ ᱫᱤᱱ ᱛᱮ ᱜᱚᱴᱟ ᱫᱤᱥᱚᱢ ᱪᱷᱟᱯᱚᱞᱮ ᱪᱷᱟᱯ ᱪᱷᱟᱯᱟᱣ ᱠᱮᱫᱟ᱾ ᱟᱨ 15 ᱥᱮᱨᱢᱟ, ᱟᱨ 15 ᱥᱮᱨᱢᱟ ᱩᱫᱩᱜ ᱫᱟᱲᱮᱭᱟᱜ, 15 ᱥᱮᱨᱢᱟ ᱩᱫᱩᱜ ᱫᱟᱲᱮᱭᱟᱜ ᱟᱢ᱾ ᱰᱤ ᱰᱤᱦᱟᱹᱛ ᱟᱹᱛᱩ ᱚᱲᱟᱜ ᱨᱮ ᱛᱩᱢᱫᱟᱹᱜ ᱴᱟᱢᱟᱠ ᱞᱟᱹᱭ ᱠᱮᱭᱟᱢ, ᱟᱲᱟᱝ ᱮᱢ ᱟᱸᱡᱚᱢ ᱦᱚᱪᱚ ᱠᱮᱭᱟ ᱟᱹᱛᱩ ᱚᱲᱟᱜ ᱨᱮ ᱞᱟᱭ ᱞᱟᱠᱪᱟᱨ ᱮᱱᱮᱡ ᱥᱮᱨᱮᱧ ᱨᱟᱹᱲ ᱨᱟᱦᱟ᱾ ᱰᱷᱚᱢᱯᱟ! ᱚᱱᱟᱛᱮ ᱤᱧᱤᱧ ᱢᱮᱛᱟᱢ ᱠᱟᱱᱟ, ᱤᱧ ᱢᱮᱛᱟᱢ ᱠᱟᱱᱟ, ᱫᱤᱥᱚᱢ ᱡᱟᱠᱟᱛ ᱢᱟᱹᱡᱷᱤ ᱯᱟᱨᱜᱟᱱᱟ ᱠᱚᱧ ᱢᱮᱛᱟ ᱯᱮ ᱠᱟᱱᱟ, ᱵᱮᱸᱜᱮᱫ ᱩᱨᱤᱡ ᱠᱟᱛᱮ ᱞᱟᱦᱟᱱᱛᱤ ᱰᱟᱦᱟᱨ ᱨᱮ ᱯᱟᱸᱡᱽ ᱜᱤᱰᱤ ᱯᱮ᱾ ᱞᱮᱣᱰᱟ ᱵᱚᱞᱚᱡ ᱠᱷᱚᱱ ᱵᱟᱹᱲᱤᱡ ᱚᱨᱥᱚᱝ ᱥᱟᱦᱟ ᱜᱤᱰᱤ ᱯᱮ᱾ ᱱᱤᱭᱟᱹ ᱫᱚ ᱵᱟᱲᱟᱭ ᱫᱚᱦᱚ ᱠᱟᱜ ᱯᱮ ᱢᱟᱹᱡᱷᱤ ᱦᱟᱲᱟᱢ, ᱫᱤᱥᱚᱢ ᱡᱟᱠᱟᱛ ᱢᱟᱹᱡᱷᱤ ᱯᱟᱨᱜᱟᱱᱟ ᱠᱚ ᱵᱟᱲᱟᱭ ᱫᱚᱦᱚ ᱠᱟᱜ ᱯᱮ᱾ ᱤᱧᱤᱧ ᱞᱟᱹᱭᱟ, ᱤᱧ ᱪᱚᱢᱯᱟ ᱢᱟᱛᱟᱞᱤᱧ ᱞᱟᱹᱭᱟ᱾ ᱢᱟᱹᱡᱷᱤ ᱫᱚ ᱢᱤᱫᱴᱮᱱ ᱠᱳᱨᱴ ᱨᱮᱱ ᱩᱠᱤᱞ ᱥᱩᱢᱩᱝ ᱦᱚᱲ ᱠᱟᱱᱟᱭ᱾ ᱢᱟᱹᱡᱷᱤ ᱫᱚ ᱢᱤᱫᱴᱮᱱ ᱛᱷᱟᱱᱟ ᱳᱥᱤ ᱥᱩᱢᱩᱝ ᱦᱚᱲ ᱠᱟᱱᱟᱭ᱾ ᱪᱚᱢᱯᱟ! ᱫᱚ ᱯᱨᱚᱫᱷᱟᱱ ᱥᱩᱢᱩᱝ ᱦᱚᱲ ᱠᱟᱱᱟᱭ᱾ ᱪᱚᱢᱯᱟ! ᱟᱛᱳ ᱚᱲᱟᱜ ᱫᱮᱠᱷᱵᱷᱟᱞ ᱨᱮᱭᱟᱜ ᱫᱟᱭᱤᱛᱛᱚ ᱞᱮ ᱮᱢ ᱠᱟᱫ ᱯᱮᱭᱟ᱾ ᱚᱱᱟᱛᱮ ᱵᱟᱠᱷᱮᱲ ᱫᱩᱲᱩᱵ ᱚᱱᱟ ᱵᱟᱨᱭᱟ ᱠᱟᱛᱮ ᱞᱮ ᱮᱢᱟ ᱯᱮᱭᱟ᱾ ᱪᱚᱢᱯᱟ! ᱵᱩᱡᱷᱟᱹᱣ ᱠᱮᱫᱟᱢ? ᱟᱹᱰᱤ ᱥᱟᱹᱨᱤ ᱠᱟᱛᱷᱟᱢ ᱞᱟᱹᱭ ᱠᱟᱜᱼᱟ, ᱥᱟᱹᱨᱤ ᱠᱟᱛᱷᱟᱧ ᱞᱟᱹᱭᱟ᱾ ᱟᱹᱰᱤ ᱡᱚᱛᱷᱟᱛ ᱠᱟᱛᱷᱟᱢ ᱞᱟᱹᱭ ᱠᱟᱜᱼᱟ᱾ ᱱᱚᱣᱟ ᱟᱢᱟᱜ ᱠᱟᱛᱷᱟ ᱫᱤᱥᱚᱢ ᱫᱤᱥᱚᱢᱤᱧ ᱯᱟᱥᱱᱟᱣᱟ᱾ ᱦᱮᱸ᱾ ᱵᱟᱹᱵᱩ ᱛᱟᱠᱚ, ᱦᱳᱭ᱾ ᱢᱟᱹᱭ ᱛᱟᱠᱚ, ᱛᱮᱦᱮᱧ ᱠᱷᱚᱱ ᱫᱚ ᱱᱚᱝᱠᱟᱱᱟᱜ ᱪᱷᱟᱯᱚᱞ ᱴᱟᱯᱚᱞ ᱫᱚ ᱟᱫᱚ ᱵᱟᱝ ᱵᱚᱱ ᱮᱱᱮᱡᱟ᱾ ᱵᱟᱝ, ᱵᱟᱝ᱾ ᱟᱵᱚᱣᱟᱜ ᱥᱮᱨᱣᱟ ᱨᱮ ᱢᱮᱱᱟᱜ ᱟᱠᱟᱫ ᱛᱩᱢᱫᱟᱹᱜ, ᱴᱟᱢᱟᱠ, ᱨᱟᱦᱟ, ᱨᱮᱜᱽᱲᱟ, ᱡᱷᱟᱹᱭ, ᱠᱚᱨᱛᱟᱞ, ᱠᱷᱩᱲᱤ ᱨᱤᱠᱯᱩᱨ, ᱱᱚᱣᱟ ᱛᱮᱜᱮ ᱟᱵᱚ ᱫᱚᱵᱚᱱ ᱮᱱᱮᱡ ᱥᱮᱨᱮᱧᱟ᱾ ᱴᱚᱢᱯᱟ, ᱠᱩᱥᱤᱭᱟᱜ ᱛᱟᱢᱟᱹᱧ ᱟᱢᱟᱜ ᱨᱚᱲ, ᱯᱟᱹᱛᱭᱟᱹᱣᱟᱜ ᱛᱟᱢᱟᱹᱧ ᱟᱢᱟᱜ ᱚᱱᱟ ᱥᱟᱹᱨᱤ ᱠᱟᱛᱷᱟ᱾ ᱛᱚᱵᱮ ᱴᱚᱢᱯᱟ, ᱟᱢ ᱢᱤᱫᱴᱮᱱ ᱱᱚᱣᱟ ᱠᱟᱛᱷᱟᱢ ᱵᱷᱟᱹᱜᱤ ᱴᱷᱤᱠᱮᱢ ᱩᱭᱦᱟᱹᱨ ᱧᱮᱞ ᱟᱠᱟᱫ? ᱛᱮᱦᱮᱧ ᱟᱵᱚ ᱥᱟᱱᱛᱟᱲ ᱥᱚᱢᱟᱡᱽ ᱨᱮᱱᱟᱜ ᱛᱩᱢᱫᱟᱹᱜ ᱴᱟᱢᱟᱠ ᱨᱮᱱᱟᱜ ᱢᱟᱹᱱ ᱛᱤᱱᱟᱹᱜ ᱢᱮᱱᱟᱜ ᱟᱠᱟᱫ? ᱛᱮᱦᱮᱧ ᱚᱱᱟ ᱛᱩᱢᱫᱟᱹᱜ ᱴᱟᱢᱟᱠ ᱨᱩ ᱥᱟᱰᱮ ᱛᱮ, ᱚᱱᱟ ᱥᱮᱨᱮᱧ ᱨᱟᱦᱟ ᱛᱮ ᱥᱚᱨᱚᱜᱽ ᱯᱩᱨᱤ ᱠᱷᱚᱱ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱱᱚᱣᱟ ᱫᱷᱟᱹᱨᱛᱤ ᱯᱩᱨᱤ ᱛᱮᱠᱚ ᱟᱬᱜᱚ ᱦᱤᱡᱩᱜᱼᱟ᱾ ᱢᱟᱨᱟᱝ ᱵᱩᱨᱩᱣᱟᱜ ᱥᱟᱢᱟᱱᱚᱢ ᱠᱟᱹᱯᱤ, ᱡᱟᱦᱮᱨ ᱮᱨᱟᱣᱟᱜ ᱩᱱᱤᱭᱟᱜ ᱦᱟᱴᱟᱜ ᱰᱟᱹᱞᱤᱡ, ᱟᱨ ᱢᱚᱬᱮ ᱠᱚ ᱛᱩᱨᱩᱭ ᱠᱚᱣᱟᱜ ᱚᱱᱟ ᱟᱜᱼᱥᱟᱨ ᱠᱟᱹᱯᱤ, ᱚᱱᱟᱛᱮ ᱩᱱᱠᱩ ᱚᱱᱟ ᱟᱵᱚᱣᱟᱜ ᱡᱟᱦᱮᱨ ᱜᱟᱲ ᱛᱮᱠᱚ ᱧᱤᱨ ᱵᱚᱞᱚᱱᱟ᱾ ᱟᱢ ᱫᱚ ᱱᱚᱣᱟ ᱠᱤ ᱟᱢ ᱢᱤᱪᱷᱟᱹᱢ ᱢᱮᱛᱟᱜ ᱠᱟᱱᱟ? ᱛᱮᱦᱮᱧ ᱚᱱᱟ ᱞᱟᱜᱽᱲᱮ ᱩᱱᱠᱩ ᱟᱢ ᱛᱮᱦᱮᱧ ᱢᱤᱪᱷᱟᱹᱢ ᱢᱮᱛᱟ ᱠᱚ ᱠᱟᱱᱟ᱾ ᱛᱮᱦᱮᱧ ᱟᱵᱚ ᱚᱱᱟ ᱥᱚᱨᱦᱟᱭ ᱨᱮ ᱟᱵᱚᱨᱮᱱ ᱦᱚᱯᱚᱱ ᱮᱨᱟ ᱡᱟᱶᱟᱭ ᱜᱚᱢᱠᱮ ᱫᱮ ᱵᱷᱟᱹᱜᱤᱱ ᱠᱚ ᱢᱚᱬᱮ ᱥᱤᱧ ᱢᱚᱬᱮ ᱧᱤᱫᱟᱹ ᱚᱱᱟ ᱠᱩᱞᱦᱤ ᱨᱮᱠᱚ ᱟᱸᱜᱟ ᱟᱹᱭᱩᱵᱟ᱾ ᱟᱢ ᱠᱤ ᱱᱚᱣᱟ ᱮᱲᱮ ᱠᱟᱛᱷᱟᱢ ᱢᱮᱛᱟᱜ ᱠᱟᱱᱟ? ᱛᱮᱦᱮᱧ ᱚᱱᱟ ᱟᱵᱚᱣᱟᱜ ᱛᱩᱢᱫᱟᱹᱜ ᱴᱟᱢᱟᱠ ᱵᱟᱹᱜᱤ ᱠᱟᱛᱮ ᱚᱱᱟ ᱪᱷᱟᱯᱚᱞ ᱛᱮᱯᱮ ᱪᱷᱟᱯ ᱪᱟᱯᱟᱫ ᱠᱮᱫᱟ᱾ ᱟᱯᱮ ᱫᱚ ᱪᱮᱫ ᱯᱮ ᱢᱚᱱᱮ ᱠᱟᱫᱟ? ᱦᱮᱸ? ᱪᱮᱫ ᱯᱮ ᱢᱚᱱᱮ ᱠᱟᱫᱟ? ᱦᱮᱭ, ᱦᱮᱭ ᱵᱟᱹᱵᱩ, ᱪᱮᱫ ᱠᱚ ᱞᱟᱹᱭ? ᱦᱮᱸ? ᱭᱟ? ᱚᱠᱟᱨᱮᱱ ᱠᱟᱱᱟᱢ? ᱚᱠᱟᱨᱮᱱ ᱠᱟᱱᱟᱢ? ᱚᱲᱟᱜ ᱫᱚ ᱚᱠᱟ ᱨᱮ ᱛᱟᱢ? ᱫᱚᱦᱚᱜᱚᱲᱟ, ᱫᱚᱦᱚᱜᱚᱲᱟ᱾ ᱫᱚᱦᱚᱜᱚᱲᱟ ᱨᱮ᱾ ᱟᱪᱪᱷᱟ, ᱦᱮᱸ, ᱵᱟᱹᱵᱩ, ᱦᱮᱸ, ᱱᱚᱣᱟ ᱫᱚ ᱪᱮᱫ ᱠᱟᱱ ᱛᱟᱢᱟ, ᱱᱚᱣᱟ? ᱵᱟᱢ ᱧᱮᱞ ᱫᱟ ᱪᱮᱫ ᱠᱟᱱᱟ? ᱦᱮᱸ, ᱧᱮᱞ ᱫᱩᱧ ᱧᱮᱞᱮᱫ, ᱟᱫᱚ ᱫᱟᱜ ᱞᱮᱠᱟ ᱧᱮᱞᱚᱜ ᱠᱟᱱᱟ᱾ ᱱᱚᱣᱟ ᱫᱤᱞᱥᱮ ᱠᱟᱱᱟ, ᱫᱤᱞᱥᱮ᱾ ᱚ, ᱚᱱᱟ ᱫᱚ ᱫᱤᱞᱥᱮ᱾ ᱟᱨ ᱪᱮᱫ ᱠᱚᱭᱟ ᱵᱟᱹᱵᱩ ᱱᱚᱣᱟ ᱠᱚᱨᱮ ᱫᱚᱢᱮ, ᱦᱮᱸ? ᱪᱮᱫ ᱭᱟ ᱟᱹᱰᱤ ᱡᱮᱞᱮᱧ ᱥᱟᱺᱦᱤᱡ, ᱱᱚᱣᱟ ᱫᱚ ᱟᱨᱚ ᱪᱮᱫ ᱭᱟ ᱵᱟᱹᱵᱩ? ᱱᱚᱣᱟ ᱫᱚ ᱵᱤᱢᱚᱞ, ᱵᱤᱢᱚᱞ᱾ ᱦᱮᱸ? ᱵᱤᱢᱚᱞ᱾ ᱚ, ᱟᱪᱪᱷᱟ, ᱱᱚᱣᱟ ᱫᱚᱠᱚ ᱪᱤᱠᱟᱹᱭᱟ? ᱱᱚᱣᱟ ᱫᱚ ᱱᱚᱣᱟ ᱧᱩ ᱯᱚᱨᱮ ᱠᱚ ᱡᱚᱢᱟ᱾ ᱚ᱾ ᱮᱸᱰᱮᱠᱷᱟᱱ ᱱᱮᱥᱟ ᱦᱚᱸ ᱞᱟᱜᱟᱜᱼᱟ, ᱥᱚ ᱦᱚᱸ ᱵᱟᱢ ᱧᱟᱢᱟ᱾ ᱟᱪᱪᱷᱟ, ᱟᱪᱪᱷᱟ, ᱟᱪᱪᱷᱟ᱾ ᱟᱪᱪᱷᱟ ᱵᱟᱹᱵᱩ, ᱟᱢ ᱫᱚ ᱱᱚᱰᱮ ᱫᱚ ᱱᱮᱣᱛᱟ ᱠᱟᱛᱮᱢ ᱦᱮᱡ ᱟᱠᱟᱱᱟ ᱥᱮ ᱟᱸᱡᱚᱢ ᱧᱟᱢ ᱠᱟᱛᱮᱢ ᱦᱮᱡ ᱟᱠᱟᱱᱟ? ᱱᱮᱣᱛᱟ ᱯᱷᱮᱣᱛᱟ ᱫᱚ ᱵᱟᱝ᱾ ᱚ᱾ ᱤᱧ ᱫᱚ ᱟᱸᱡᱚᱢ ᱧᱟᱢ ᱠᱟᱛᱮ ᱥᱮᱴᱮᱨ ᱦᱩᱭ ᱟᱠᱟᱱᱟ᱾ ᱟᱪᱪᱷᱟ, ᱟᱪᱪᱷᱟ᱾ ᱚ, ᱟᱪᱪᱷᱟ, ᱤᱭᱟᱹ ᱵᱟᱹᱵᱩ, ᱟᱢᱮᱢ ᱯᱟᱲᱦᱟᱜ ᱠᱟᱱᱟ ᱛᱚ? ᱦᱮᱸ? ᱦᱳᱭ᱾ ᱯᱟᱲᱦᱟᱜ ᱠᱟᱱᱟ? ᱦᱳᱭ᱾ ᱟᱪᱪᱷᱟ, ᱪᱮᱫ ᱨᱮᱢ ᱯᱟᱲᱦᱟᱜ ᱠᱟᱱᱟ? ᱚᱱᱟ ᱦᱚᱸ ᱞᱟᱹᱭᱟᱢ ᱦᱩᱭᱩᱜᱼᱟ, ᱪᱮᱫ ᱨᱤᱧ ᱯᱟᱲᱦᱟᱜ? ᱦᱮᱸ, ᱵᱟᱢ ᱞᱟᱹᱭᱟᱹᱧ ᱠᱷᱟᱡ ᱫᱚ ᱪᱤᱠᱟᱹᱛᱤᱧ ᱵᱩᱡᱷᱟᱹᱣᱟ, ᱦᱮᱸ? ᱥᱮᱵᱷᱮᱱ ᱨᱮ, ᱥᱮᱵᱷᱮᱱ ᱨᱮ᱾ ᱵᱟᱦ᱾ ᱵᱷᱟᱹᱞᱤ ᱠᱟᱛᱷᱟ ᱛᱚ, ᱦᱮᱸ᱾ ᱦᱮᱸ, ᱚᱱᱠᱟ ᱜᱮᱢ ᱧᱮᱞᱚᱜ ᱠᱟᱱᱟ ᱵᱟᱹᱵᱩ, ᱥᱮᱵᱷᱮᱱ ᱨᱮ ᱯᱟᱲᱦᱟᱜ ᱞᱮᱠᱟᱱ ᱜᱤᱫᱽᱨᱟᱹ, ᱠᱟᱨᱚᱱ ᱦᱤᱨᱳ ᱠᱚᱲᱟ ᱠᱟᱱᱟᱢ ᱥᱮ, ᱦᱮᱸ? ᱚᱵᱚᱥᱥᱳᱭ᱾ ᱚᱱᱠᱟᱱ ᱦᱚᱲ ᱪᱷᱟᱲᱟ ᱥᱮᱵᱷᱮᱱ ᱨᱮ ᱫᱚ ᱵᱟᱠᱷᱟᱡ ᱫᱚ ᱪᱮᱫ ᱨᱮ ᱯᱟᱲᱦᱟᱜ? ᱩᱱᱤ ᱯᱷᱳᱨ ᱯᱷᱟᱭᱤᱵᱷ ᱨᱮ ᱯᱟᱲᱦᱟᱜ᱾ ᱦᱮᱸ, ᱴᱷᱤᱠ ᱜᱮᱭᱟ᱾ ᱟᱪᱪᱷᱟ ᱵᱟᱹᱵᱩ, ᱚᱱᱟ ᱠᱚ ᱡᱚᱢ ᱧᱩ ᱫᱚ ᱛᱟᱦᱞᱮ ᱚᱱᱟ ᱠᱚᱫᱚ ᱢᱟᱥᱴᱟᱨ ᱠᱚ ᱥᱮᱬᱟ ᱟᱠᱟᱫ ᱯᱮᱭᱟ ᱥᱮ ᱚᱠᱟ ᱨᱮᱯᱮ ᱥᱮᱬᱟ ᱠᱮᱜᱼᱟ ᱱᱚᱣᱟ ᱠᱚᱫᱚ? ᱱᱚᱣᱟ ᱫᱚ ᱢᱟᱥᱴᱟᱨ ᱠᱚ ᱥᱮᱬᱟ ᱟᱢᱟ᱾ ᱚ᱾ ᱱᱩᱭ ᱦᱟᱲᱟᱢ ᱫᱚ ᱚᱱᱟ ᱦᱚᱸ ᱢᱟᱥᱴᱟᱨ ᱫᱟᱞ ᱜᱚᱡ ᱩᱛᱟᱹᱨ ᱢᱮ, ᱢᱟᱥᱴᱟᱨ ᱮ ᱥᱮᱬᱟ ᱟᱢᱟ ᱚᱱᱟ ᱠᱚ᱾ ᱚ, ᱟᱪᱪᱷᱟ, ᱟᱪᱪᱷᱟ᱾ ᱛᱟᱦᱞᱮ ᱟᱞᱮ ᱫᱚ ᱜᱟᱛᱮ ᱜᱟᱛᱮ ᱛᱮᱞᱮ ᱥᱮᱬᱟ ᱟᱠᱟᱫᱟ᱾ ᱚ, ᱟᱪᱪᱷᱟ ᱠᱟᱛᱷᱟ᱾ ᱤᱭᱟᱹ ᱵᱟᱹᱵᱩ, ᱦᱮᱸ? ᱛᱤᱦᱤᱧ ᱛᱚ ᱱᱚᱰᱮ ᱵᱟᱯᱞᱟ ᱚᱲᱟᱜ ᱨᱮ ᱪᱷᱟᱯᱚᱞ ᱮᱱᱮᱡ ᱮᱢ ᱦᱮᱡ ᱟᱠᱟᱱᱟ᱾ ᱦᱳᱭ, ᱦᱳᱭ᱾ ᱟᱨᱚ ᱜᱟᱯᱟ ᱦᱟᱱᱟᱴᱟᱜ ᱴᱚᱞᱟ ᱨᱮ ᱠᱚ ᱵᱟᱯᱞᱟ, ᱚᱸᱰᱮ ᱦᱚᱸ ᱪᱷᱟᱯᱚᱞ ᱠᱚ ᱮᱱᱮᱡᱟ᱾ ᱦᱳᱭ᱾ ᱚᱸᱰᱮ ᱦᱚᱸᱢ ᱵᱟᱜᱟ᱾ ᱦᱳᱭ᱾ ᱦᱮᱸ? ᱟᱪᱪᱷᱟ, ᱟᱨᱚ ᱢᱮᱭᱟᱝ ᱡᱩᱫᱤ ᱟᱨᱚ ᱦᱟᱱᱟᱴᱟᱜ ᱴᱚᱞᱟ ᱨᱮᱠᱚ ᱪᱷᱟᱯᱚᱞᱮᱭᱟ, ᱚᱸᱰᱮ ᱦᱚᱸᱢ ᱵᱟᱜᱟ᱾ ᱠᱚᱱᱴᱤᱱᱤᱭᱩ, ᱠᱚᱱᱴᱤᱱᱤᱭᱩ᱾ ᱟᱪᱪᱷᱟ, ᱟᱪᱪᱷᱟ᱾ ᱢᱟᱱᱮ ᱟᱢ ᱫᱚ ᱵᱚᱨᱟᱵᱚᱨ ᱢᱮᱱᱟᱢ ᱜᱮᱭᱟ ᱵᱟᱜᱟ ᱵᱷᱮᱫ ᱨᱮᱜᱮ᱾ ᱦᱮᱸ, ᱦᱮᱸ᱾ ᱟᱫᱚ ᱦᱮᱸᱫᱟᱭᱟ ᱵᱟᱹᱵᱩ, ᱟᱢ ᱡᱮ ᱱᱚᱜᱼᱚᱭ ᱮᱢ ᱚᱞᱚᱜ ᱯᱟᱲᱦᱟᱜ ᱠᱟᱱᱟ, ᱚᱵᱚᱥᱥᱳᱭ᱾ ᱟᱨ ᱱᱚᱝᱠᱟ ᱪᱷᱟᱯᱚᱞ ᱠᱚᱢ ᱫᱟᱬᱟᱱ ᱠᱟᱱᱟ, ᱦᱳᱭ᱾ ᱟᱫᱚ ᱡᱩᱫᱤ ᱯᱚᱨᱤᱠᱠᱷᱟ ᱨᱮᱢ ᱯᱷᱮᱞ ᱮᱢᱟᱱ ᱮᱱᱟ, ᱦᱮᱸ᱾ ᱩᱱ ᱫᱚ ᱛᱟᱦᱞᱮ ᱟᱢ ᱟᱭᱳ ᱵᱟᱵᱟ ᱫᱚ ᱪᱮᱫ ᱮᱢ ᱞᱟᱹᱭ ᱟᱹᱠᱤᱱᱟ? ᱪᱮᱫ ᱤᱧ ᱞᱟᱹᱭ ᱟᱹᱠᱤᱱᱟ? ᱦᱮᱸ? ᱚᱱᱟ ᱦᱚᱸ ᱵᱟᱢ ᱵᱟᱲᱟᱭᱟ? ᱟᱨᱮ ᱵᱟᱵᱟ, ᱚᱱᱟ ᱫᱚ ᱪᱤᱠᱟᱹᱛᱤᱧ ᱵᱟᱲᱟᱭᱟ? ᱚᱱᱟ ᱦᱚᱸ ᱞᱟᱹᱭᱟᱢ ᱦᱩᱭᱩᱜ᱾ ᱦᱮᱸ ᱛᱚ, ᱵᱟᱢ ᱞᱟᱹᱭ ᱞᱮᱠᱷᱟᱡ ᱫᱚ ᱪᱤᱠᱟᱛᱤᱧ ᱛᱚᱵᱮ ᱟᱸᱡᱚᱢ᱾ ᱦᱮᱸ᱾ ᱟᱢ ᱫᱚ ᱱᱮᱛᱟᱨ ᱫᱚ ᱵᱟᱢ ᱵᱟᱲᱟᱭᱟ? ᱦᱮᱸ᱾ ᱥᱚᱨᱠᱟᱨᱮ ᱨᱩᱞ ᱟᱠᱟᱫᱟ᱾ ᱦᱮᱸ, ᱪᱮᱫ ᱨᱩᱞ ᱟᱠᱟᱫᱟ? ᱢᱟ ᱫᱚ ᱢᱟᱫᱽᱫᱷᱚᱢᱤᱠ ᱫᱚ ᱞᱟᱛᱟᱨ ᱥᱮᱫ ᱫᱚ ᱠᱳᱱᱳ ᱯᱷᱮᱞ ᱜᱮ ᱵᱟᱹᱱᱩᱜᱼᱟ᱾ ᱦᱮᱸ? ᱪᱩᱯ! ᱵᱚᱠᱟ ᱠᱩᱛᱷᱟᱹᱠᱟᱨ ᱜᱮ᱾ ᱯᱷᱮᱞ ᱜᱮ ᱵᱟᱹᱱᱩᱜᱼᱟ, ᱦᱮᱸ? ᱛᱤᱱ ᱢᱟᱨᱟᱝ ᱜᱤᱫᱽᱨᱟᱹ ᱵᱟᱝ ᱩᱱ ᱢᱟᱨᱟᱝ ᱠᱟᱛᱷᱟ ᱜᱤᱰᱤ ᱢᱟᱨᱟ ᱫᱚ᱾ ᱦᱮᱸ, ᱠᱚᱢᱮ᱾ ᱦᱮᱸ, ᱩᱰᱩᱠ ᱠᱟᱭ ᱢᱮ᱾ ᱩᱰᱩᱠ ᱠᱟᱭ ᱢᱮ ᱮᱠᱫᱚᱢ᱾ ᱩᱰᱩᱠ ᱠᱟᱭ ᱢᱮ᱾ ᱦᱮᱸ? ᱜᱟᱛᱮ ᱠᱚ ᱥᱮᱬᱟ ᱟᱠᱟᱫ ᱪᱷᱟᱯᱲᱤ ᱩᱱᱤᱭᱟᱜ ᱫᱟᱨᱟ᱾ ᱪᱮᱫ ᱢᱚᱱᱮ ᱠᱟᱜ? ᱤᱱᱟᱹ ᱢᱟᱨᱟᱝ ᱢᱟᱨᱟᱝ ᱦᱚᱲ ᱴᱷᱮᱱ᱾ ᱤᱱ ᱢᱟᱨᱟᱝ ᱦᱚᱲ ᱵᱟᱝ, ᱩᱱ ᱢᱟᱨᱟᱝ ᱠᱟᱛᱷᱟ ᱛᱟᱢ, ᱦᱮᱸ? ᱱᱚᱛᱮ ᱜᱟᱛᱮ ᱡᱟᱢᱵᱮ ᱰᱟᱴᱟ, ᱱᱚᱣᱟ ᱡᱟᱦᱟᱸ ᱛᱚᱣᱟ ᱡᱟᱢᱵᱮ ᱰᱟᱴᱟ, ᱚᱱᱟ ᱠᱚ ᱟᱹᱰᱤ ᱨᱟᱹᱯᱩᱫᱚᱜ ᱛᱟᱢᱟ, ᱦᱮᱸ? ᱚᱱᱟ ᱠᱟᱛᱷᱟ᱾ ᱟᱨ ᱱᱩᱱᱩ ᱢᱟᱨᱟᱝ ᱢᱟᱨᱟᱝ ᱠᱟᱛᱷᱟ, ᱦᱮᱸ᱾ 14 ᱨᱚᱠᱚᱢ ᱱᱮᱥᱟ᱾ ᱦᱮᱸ᱾ ᱮᱠᱫᱚᱢ᱾ ᱛᱚ ᱜᱚᱡᱮ ᱢᱮ ᱥᱮ᱾ ᱨᱤᱢᱤᱞ, ᱟᱯᱮ ᱯᱮ ᱦᱩᱭ ᱠᱟᱱᱟ ᱱᱚᱣᱟ ᱨᱮᱱ ᱡᱚᱛᱚ ᱵᱚᱲᱚ ᱵᱚᱫᱢᱟᱭᱤᱥ᱾ ᱮᱭᱟ, ᱟᱯᱮ ᱫᱚᱯᱮ ᱦᱟᱨᱟ ᱟᱠᱟᱱᱟ, ᱜᱮᱭᱟᱱ ᱟᱠᱟᱱᱟ ᱯᱮ, ᱦᱮᱸ? ᱟᱯᱮ ᱫᱚ ᱱᱤᱛᱚᱜ ᱫᱚ ᱟᱯᱮ ᱫᱚ ᱥᱤᱠᱷᱟᱹᱣ ᱯᱟᱲᱦᱟᱣ ᱨᱮᱱ ᱦᱚᱲ ᱠᱟᱱᱟ ᱯᱮ, ᱦᱩᱰᱤᱧ ᱦᱟᱯᱲᱟᱜ ᱠᱚᱯᱮ ᱥᱤᱠᱷᱟᱹᱣ ᱯᱟᱲᱦᱟᱣ ᱠᱚᱣᱟ, ᱟᱨ ᱟᱯᱮᱭᱟᱜ ᱵᱮᱣᱦᱟᱨ ᱱᱚᱝᱠᱟ᱾ ᱪᱷᱤ, ᱪᱷᱤ, ᱪᱷᱤ᱾ ᱞᱟᱡᱟᱣ ᱜᱮᱢ ᱵᱩᱡᱷᱟᱹᱣ ᱠᱮᱭᱟ᱾ ᱮᱠᱫᱚᱢ᱾ ᱦᱮᱸ? ᱢᱟᱹᱡᱷᱤ ᱢᱟᱨᱟᱝᱵᱟ᱾ ᱮᱠᱫᱚᱢ ᱛᱷᱤᱨ ᱢᱮᱧ ᱢᱮᱛᱟᱢ ᱠᱟᱱᱟ᱾ ᱢᱤᱫ ᱠᱟᱛᱷᱟ ᱟᱞᱚᱢ ᱨᱚᱲᱟ᱾ ᱮᱭ ᱰᱚᱢᱯᱟ, ᱮᱠᱫᱚᱢ ᱛᱷᱤᱨᱚᱜ ᱢᱮ, ᱦᱮᱸ? ᱮᱠᱫᱚᱢ ᱛᱮ᱾ ᱱᱚᱛᱮ ᱮᱠᱫᱚᱢ ᱡᱚᱛᱚ ᱰᱟᱴᱟ ᱧᱩᱨ ᱪᱟᱵᱟᱭᱮᱱ ᱛᱟᱢᱟ, ᱦᱮᱸ? ᱱᱚᱛᱮ ᱜᱩᱡᱩᱜ ᱮᱢ ᱪᱟᱲᱦᱟᱣ ᱟᱠᱟᱱᱟ, ᱥᱚᱨᱠᱟᱨ ᱵᱚᱭᱮᱥ ᱵᱷᱟᱛᱟᱭ ᱮᱢᱟᱢ ᱠᱟᱱᱟ, ᱟᱨ ᱦᱚᱸᱜᱼᱚ ᱱᱚᱝᱠᱟ ᱥᱩᱴ ᱯᱮᱱᱴ ᱦᱚᱨᱚᱜ ᱠᱟᱛᱮ ᱩᱱᱠᱩ ᱜᱤᱫᱽᱨᱟᱹ ᱥᱟᱶ ᱪᱷᱟᱯᱚᱞ ᱮᱱᱮᱡ ᱮᱢ ᱫᱷᱟᱯᱟᱡ ᱫᱷᱟᱯᱟᱡ ᱮᱢ ᱫᱷᱩᱨᱟᱹᱣ ᱠᱟᱱᱟ, ᱦᱮᱸ? ᱟᱢᱟᱜ ᱫᱚ ᱞᱟᱡᱟᱣ ᱥᱚᱨᱚᱢ ᱫᱚ ᱢᱮᱱᱟᱜ ᱟᱠᱟᱫ ᱥᱮ ᱵᱟᱹᱱᱩᱜ ᱟᱠᱟᱫ ᱛᱟᱢᱟ? ᱮᱭᱟ ᱰᱚᱢᱯᱟ, ᱚᱱᱟ ᱯᱟᱹᱧᱪᱤ ᱫᱷᱩᱛᱤ ᱥᱤᱨ ᱯᱩᱡ ᱰᱮᱸᱜᱟ ᱢᱮ, ᱛᱚᱵᱮ ᱡᱟᱹᱱᱤᱡ ᱟᱢ ᱠᱚ ᱢᱟᱱᱟᱣ ᱵᱟᱛᱟᱣ ᱢᱮᱭᱟ᱾ ᱵᱚᱠᱟ᱾ ᱮ, ᱢᱟᱹᱡᱷᱤ ᱵᱟᱵᱟ᱾ ᱦᱮᱸ᱾ ᱫᱷᱩᱛᱤ ᱫᱚ ᱫᱷᱩᱛᱤ ᱟᱠᱟᱱ ᱜᱮᱭᱟ᱾ ᱦᱮᱸ᱾ ᱟᱨ ᱫᱷᱩᱛᱤ ᱟᱠᱟᱱ ᱜᱮᱭᱟ᱾ ᱪᱮᱛᱟᱱ ᱨᱮ ᱥᱩᱴ ᱮ ᱦᱚᱨᱚᱜ ᱟᱠᱟᱫᱟ᱾ ᱣᱟ᱾ ᱡᱤ, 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 ᱡᱤ᱾ ᱦᱮᱸ, ᱠᱟᱱ ᱜᱮᱭᱟᱢ᱾ ᱚᱱᱟ ᱥᱩᱴ ᱢᱟᱱᱮ ᱫᱚ ᱯᱚᱛᱷᱟ ᱨᱤᱧ ᱚ, ᱚᱱᱟ ᱟᱵᱚᱣᱟᱜ ᱫᱚ ᱯᱚᱛᱷᱟ ᱠᱷᱚᱱ ᱦᱟᱞᱟᱝ ᱟᱹᱜᱩ ᱠᱟᱛᱮ ᱥᱩᱴ ᱮ ᱦᱚᱨᱚᱜ᱾ ᱥᱩᱴ ᱮ ᱦᱚᱨᱚᱜ᱾ ᱦᱮᱸ? ᱪᱮᱫ ᱞᱮᱠᱟᱢ ᱧᱮᱞᱚᱜ ᱠᱟᱱᱟ ᱮᱠᱫᱚᱢ᱾ ᱦᱮᱸ, ᱵᱮᱥ᱾ ᱦᱟᱲᱟᱢᱮᱢ ᱫᱩᱲᱩᱵ ᱮᱱᱟ, ᱟᱨ ᱦᱚᱸ ᱱᱚᱝᱠᱟ ᱢᱟ ᱠᱟᱹᱢᱤ ᱛᱟᱢ, ᱦᱮᱸ? ᱮᱸᱜᱟᱛ, ᱮᱸᱜᱟᱛ, ᱱᱚᱛᱮ ᱠᱚᱭᱚᱜ ᱜᱮ ᱵᱟᱝ ᱥᱟᱱᱟ᱾ ᱟᱨ ᱩᱱᱠᱩ ᱟᱭᱳ ᱦᱚᱲ ᱠᱚᱦᱚᱸ ᱠᱚ ᱦᱩᱭ ᱠᱟᱱᱟ ᱛᱮ ᱵᱟᱨ ᱯᱮ ᱜᱮᱞ ᱠᱚ ᱜᱤᱫᱟᱹᱨ ᱮᱸᱜᱟᱛ ᱟᱠᱟᱱᱟ, ᱦᱮᱸ? ᱛᱮᱦᱮᱧ ᱦᱟᱱᱮ ᱵᱩᱲᱦᱤ ᱠᱚ ᱫᱩᱲᱩᱵ ᱮᱱᱟ, ᱟᱨ ᱩᱱᱠᱩ ᱜᱤᱫᱽᱨᱟᱹ ᱥᱟᱶ ᱪᱷᱟᱯᱚᱞ ᱮᱱᱮᱡ ᱠᱚ ᱫᱷᱩᱨᱟᱹᱣ ᱠᱟᱱᱟ᱾ ᱟᱯᱮ ᱞᱟᱡᱟᱣ ᱚᱯᱚᱢᱟᱱ ᱢᱮᱱᱟᱜ ᱟᱠᱟᱫ ᱛᱟᱯᱮᱭᱟ? ᱦᱮᱸ? ᱞᱟᱡᱟᱣ ᱚᱯᱚᱢᱟᱱ ᱥᱟᱱᱟᱢ ᱯᱮ ᱪᱟᱵᱟ ᱟᱠᱟᱫᱟ᱾ ᱪᱟᱵᱟ ᱟᱠᱟᱫᱟ ᱠᱚ ᱢᱟᱹᱡᱷᱤ ᱵᱟᱵᱟ᱾ ᱛᱤᱦᱤᱧ ᱟᱵᱚᱨᱮᱱ ᱥᱤᱫᱟᱹ ᱢᱟᱥᱴᱟᱨ ᱠᱩᱲᱤ ᱜᱤᱫᱽᱨᱟᱹᱭ ᱡᱟᱶᱟᱭᱮ ᱠᱟᱱᱟ᱾ ᱟᱵᱚᱣᱟᱜ ᱛᱤᱦᱤᱧ ᱥᱮᱨᱣᱟ ᱨᱮᱱᱟᱜ, ᱟᱵᱚᱣᱟᱜ ᱵᱟᱯᱞᱟ ᱟᱹᱨᱤ ᱨᱮᱱᱟᱜ ᱨᱚᱲ ᱨᱟᱹᱲ ᱛᱟᱞᱟᱛᱮ ᱱᱚᱝᱠᱟ ᱜᱮ ᱟᱹᱰᱤᱜᱟᱱ ᱟᱵᱚᱣᱟᱜ ᱥᱮᱨᱮᱧ ᱫᱩᱨᱟᱹᱝ ᱠᱟᱛᱷᱟ ᱠᱚ ᱨᱚᱲᱚᱜᱼᱟ᱾ ᱮᱠᱫᱚᱢ ᱪᱮᱫ? ᱦᱳᱭ, ᱦᱳᱭ᱾ ᱢᱟᱥᱮ ᱜᱚᱲᱚᱣᱟᱹᱧ ᱢᱮ᱾ ᱦᱮᱸ, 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 ᱢᱟ᱾ ᱦᱮᱸ᱾ ᱛᱮᱦᱮᱧ ᱟᱵᱚᱣᱟᱜ ᱥᱮᱨᱣᱟ ᱨᱮᱱᱟᱜ ᱞᱟᱭ ᱞᱟᱠᱪᱟᱨ ᱮᱱᱮᱡ ᱥᱮᱨᱮᱧ, ᱱᱩᱱᱟᱹᱜ ᱱᱟᱯᱟᱭ ᱱᱟᱯᱟᱭ ᱮᱱᱮᱡ ᱥᱮᱨᱮᱧ, ᱛᱮᱦᱮᱧ ᱪᱮᱫᱟᱜ ᱱᱚᱣᱟ ᱠᱚ ᱵᱟᱹᱜᱤ ᱠᱟᱛᱮ ᱟᱵᱚ ᱚᱱᱟ ᱪᱷᱟᱯᱚᱞ ᱛᱮᱵᱚᱱ ᱪᱷᱟᱯ ᱪᱷᱟᱯᱟᱜ ᱠᱟᱱᱟ? ᱵᱟᱹᱵᱩ ᱛᱟᱠᱚ, ᱪᱤᱠᱟᱛᱮ ᱵᱟᱯᱮ ᱵᱩᱡᱽ ᱫᱟᱲᱮᱭᱟᱜ ᱠᱟᱱᱟ? ᱛᱮᱦᱮᱧ ᱱᱚᱣᱟ ᱠᱚ ᱟᱵᱚᱣᱟᱜ ᱮᱱᱮᱡ ᱥᱮᱨᱮᱧ ᱚᱠᱟ ᱰᱟᱦᱟᱨ ᱯᱮ ᱪᱟᱪᱳ ᱟᱠᱟᱫᱼᱟ? ᱢᱟᱨᱟᱢᱵᱟ, ᱢᱟᱹᱡᱷᱤ ᱢᱟᱨᱟᱢᱵᱟ, ᱟᱞᱮ ᱫᱚ ᱤᱠᱟᱹ ᱠᱟᱞᱮ ᱢᱮ ᱢᱟᱨᱟᱢᱵᱟ, ᱟᱞᱮ ᱫᱚ ᱤᱠᱟᱹ ᱠᱟᱞᱮ ᱢᱮ᱾ ᱟᱞᱮ ᱛᱮᱦᱮᱧ ᱵᱟᱝᱞᱮ ᱵᱩᱡᱷᱟᱹᱣ ᱛᱤᱭᱳᱜ ᱫᱟᱲᱮ ᱠᱟᱣᱫᱟ ᱟᱵᱚ ᱥᱟᱱᱛᱟᱲ ᱥᱟᱶᱛᱟ ᱨᱮᱱᱟᱜ ᱮᱱᱮᱡ ᱥᱮᱨᱮᱧ ᱱᱩᱱᱟᱹᱜ ᱜᱮ ᱥᱩᱴᱷᱟᱹᱢᱟ, ᱱᱩᱱᱟᱹᱜ ᱜᱮ ᱥᱚᱲᱚᱢᱟ, ᱥᱮ ᱱᱩᱱᱟᱹᱜ ᱜᱮ ᱨᱚᱢᱚᱡᱟ᱾ ᱛᱤᱥ ᱦᱚᱸ ᱟᱵᱚᱣᱟᱜ ᱞᱟᱠᱪᱟᱨ ᱨᱮᱱᱟᱜ ᱮᱱᱮᱡ ᱥᱮᱨᱮᱧ ᱨᱮ ᱵᱟᱞᱮ ᱥᱩᱨ ᱟᱠᱟᱱ ᱛᱮ ᱵᱟᱝᱞᱮ ᱥᱟᱵ ᱛᱤᱭᱳᱜ ᱫᱟᱲᱮ ᱠᱟᱣᱫᱟ ᱢᱟᱨᱟᱢᱵᱟ᱾ ᱢᱮᱱᱠᱷᱟᱱ ᱛᱤᱦᱤᱧ ᱠᱷᱚᱱ ᱫᱚ ᱟᱵᱚ ᱥᱮᱨᱣᱟ ᱨᱮᱱᱟᱜ ᱮᱱᱮᱡ ᱥᱮᱨᱮᱧ ᱨᱮᱜᱮ ᱢᱚᱱᱮ ᱢᱩᱦᱩ ᱠᱟᱛᱮ ᱮᱱᱮᱡ ᱥᱮᱨᱮᱧ ᱟᱞᱮ ᱢᱟᱨᱟᱢᱵᱟ᱾ ᱟᱞᱮ ᱫᱚ ᱤᱠᱟᱹ ᱠᱟᱞᱮ ᱢᱮ ᱢᱟᱨᱟᱢᱵᱟ᱾ ᱢᱟᱹᱡᱷᱤ ᱦᱟᱲᱟᱢ, ᱴᱷᱤᱠ ᱜᱮᱭᱟ᱾ ᱤᱧ ᱦᱚᱲ ᱠᱚ ᱜᱤᱫᱽᱨᱟᱹ ᱥᱟᱶᱛᱮ ᱜᱟᱛᱮ ᱠᱟᱛᱮ ᱚᱱᱟ ᱵᱤᱫᱷᱩᱣᱟᱹ ᱮᱱᱮᱡ ᱥᱮᱨᱮᱧ ᱨᱤᱧ ᱜᱟᱛᱮ ᱯᱟᱱᱛᱮ ᱞᱮᱱᱟ᱾ ᱰᱚᱵᱟ᱾ ᱚᱱᱟᱛᱮ ᱟᱢ ᱴᱷᱮᱱ ᱤᱠᱟᱹᱧ ᱠᱚᱭ ᱠᱟᱱᱟ, ᱢᱟᱹᱡᱷᱤ ᱦᱟᱲᱟᱢ᱾ ᱟᱯᱮ ᱫᱚ ᱡᱚᱠᱷᱚᱱ ᱟᱯᱮᱭᱟᱜ ᱵᱷᱩᱞ ᱯᱮ ᱵᱩᱡᱽ ᱫᱟᱲᱮ ᱠᱟᱣᱫᱟ, ᱱᱚᱣᱟ ᱜᱮᱛᱚ ᱢᱟᱨᱟᱝ ᱤᱠᱟᱹ ᱫᱚ᱾ ᱛᱮᱦᱮᱧ ᱠᱷᱚᱱ ᱟᱵᱚ ᱚᱱᱟ ᱪᱷᱟᱯᱚᱞ ᱠᱚᱫᱚ ᱵᱟᱵᱚᱱ ᱮᱱᱮᱡᱟ᱾ ᱟᱵᱚ ᱫᱚ ᱟᱵᱚ ᱚᱱᱟ ᱥᱮᱨᱣᱟ ᱨᱮᱱᱟᱜ ᱠᱚᱨᱮ ᱜᱮᱵᱚᱱ ᱮᱱᱮᱡ ᱥᱮᱨᱮᱧᱟ᱾ ᱚᱱᱟᱛᱮ ᱛᱮᱦᱮᱧ ᱡᱟᱶᱟᱭ ᱥᱤᱫᱟᱹᱢ ᱢᱟᱱᱰᱤ ᱨᱮᱱ ᱦᱚᱯᱚᱱ ᱮᱨᱟᱭ ᱡᱟᱶᱟᱭ ᱠᱟᱱᱟ᱾ ᱨᱚᱲ ᱨᱟᱲ ᱛᱟᱞᱟᱛᱮ ᱱᱚᱝᱠᱟ ᱜᱮᱛᱚ ᱟᱹᱰᱤ ᱟᱭᱢᱟ ᱵᱟᱠᱷᱮᱲᱚᱜᱼᱟ᱾ ᱵᱟᱹᱵᱩ ᱛᱟᱠᱚ, ᱦᱳᱭ᱾ ᱢᱟ ᱚᱱᱟ ᱛᱩᱢᱫᱟᱹᱜ ᱴᱟᱢᱟᱠ ᱨᱩ ᱜᱩᱰᱜᱩᱰᱟᱹᱣ ᱛᱟᱵᱚᱱ ᱯᱮ᱾ ᱦᱮᱸ, ᱛᱩᱢᱫᱟᱹᱜ ᱨᱩ ᱛᱮᱵᱚᱱ ᱥᱚᱜᱚᱲᱟ, ᱮᱱᱮᱡ ᱛᱮᱵᱚᱱ ᱨᱚᱢᱚᱡᱟ ᱟᱨ ᱦᱟᱦᱟᱞ ᱛᱮᱵᱚᱱ ᱡᱤᱭᱟᱹᱲᱟ᱾ ᱱᱚᱣᱟ ᱦᱟᱦᱟᱞ ᱫᱚ ᱨᱩᱥᱤᱠᱟ ᱱᱟᱪᱚᱱᱤᱭᱟᱹ ᱠᱚᱣᱟᱜ ᱢᱚᱱᱮᱭ ᱡᱤᱭᱟᱹᱲᱟ, ᱡᱤᱣᱤ ᱨᱟᱣᱟᱞᱟ᱾ ᱚᱱᱟ ᱛᱮᱜᱮ ᱛᱚ ᱡᱚᱛᱚ ᱦᱚᱲ ᱠᱚ ᱞᱟᱹᱭᱟ, ᱟᱞᱮ ᱫᱚᱞᱮ ᱨᱩᱭᱟ, ᱟᱞᱮ ᱫᱚᱞᱮ ᱮᱱᱮᱡᱟ, ᱟᱞᱮ ᱫᱚᱞᱮ ᱦᱟᱦᱟᱞᱟ᱾ ᱢᱟᱨᱟᱝ ᱵᱩᱨᱩᱭ ᱦᱚᱨᱟ ᱥᱮᱫᱟ, ᱡᱟᱦᱮᱨ ᱮᱨᱟᱭ ᱥᱟᱨᱟ ᱥᱮ ᱥᱟᱹᱜᱩᱱᱟ, ᱥᱤᱧ ᱵᱚᱸᱜᱟ ᱥᱤᱠᱲᱤ ᱫᱮ ᱡᱩᱲᱟ ᱢᱮ, ᱥᱤᱧ ᱵᱚᱸᱜᱟ ᱥᱤᱠᱲᱤ ᱫᱮ ᱡᱩᱲᱟ ᱢᱮ᱾ ᱢᱟᱨᱟᱝ ᱵᱩᱨᱩᱭ ᱦᱚᱨ ᱠᱮᱜᱼᱟᱭ ᱰᱟᱦᱟᱨ ᱠᱮᱫᱮ ᱡᱟᱦᱮᱨ ᱮᱨᱟ᱾ ᱦᱮᱸ, ᱥᱟᱹᱨᱤ ᱜᱮ᱾ ᱦᱮᱸ᱾ ᱥᱟᱹᱨᱤ ᱜᱮ ᱚᱱᱟ ᱪᱷᱟᱯᱚᱞ ᱛᱟᱵᱚᱱ ᱫᱚ ᱮᱠᱫᱚᱢ, ᱮᱠᱫᱚᱢ ᱵᱤᱴᱷᱩᱣᱟᱹ ᱨᱮ, ᱵᱤᱴᱷᱩᱣᱟᱹ ᱨᱮ᱾ ᱮᱠᱫᱚᱢ ᱵᱟᱵᱟ, ᱮᱠᱫᱚᱢ ᱢᱟᱹᱡᱷᱤ ᱠᱚ ᱡᱚᱛᱚ ᱦᱚᱲ ᱵᱚᱱ ᱫᱤᱥᱚᱢ ᱫᱩᱱᱤᱭᱟᱹ ᱵᱚᱱ ᱞᱟᱹᱭ ᱠᱚᱣᱟ᱾ ᱦᱮᱸ᱾ ᱦᱮᱸ, ᱵᱩᱡᱽ ᱫᱟᱢ ᱢᱟᱹᱡᱷᱤ ᱦᱟᱲᱟᱢ? ᱦᱮᱸ᱾ ᱟᱢᱮᱢ ᱥᱮᱨᱮᱧᱟ, ᱦᱮᱸ᱾ ᱟᱨ ᱱᱩᱠᱩ ᱯᱟᱹᱪᱷᱟᱹᱲ ᱢᱟᱱᱮ ᱱᱟᱪᱚᱱᱤᱭᱟᱹ ᱠᱚᱠᱚ ᱛᱮᱞᱟᱭᱟ, ᱟᱨ ᱱᱩᱠᱩ ᱨᱩᱥᱤᱠᱟ ᱠᱚ ᱨᱩᱭᱟ, ᱟᱨ ᱚᱱᱟ ᱛᱟᱞᱟᱨᱮ ᱟᱞᱮ ᱞᱮ ᱦᱟᱨᱟ ᱠᱟᱱ ᱠᱷᱟᱡ, ᱟᱫᱚ ᱱᱚᱝᱠᱟ ᱨᱚᱢᱚᱡᱽ ᱵᱩᱡᱷᱟᱹᱜ ᱠᱟᱱᱟ, ᱱᱚᱝᱠᱟ ᱨᱚᱢᱚᱡᱽ, ᱱᱩᱱᱟᱹᱜ ᱨᱚᱢᱚᱡᱽ ᱢᱮᱱᱟᱜᱼᱟ ᱢᱮᱱᱛᱮ ᱵᱟᱭ ᱵᱟᱛᱮ ᱠᱟᱱᱟ᱾ ᱟᱫᱚ ᱱᱚᱝᱠᱟ ᱨᱚᱢᱚᱡᱽ, ᱱᱚᱝᱠᱟ᱾ ᱛᱚᱵᱮ ᱡᱮ ᱪᱮᱫ ᱞᱮᱠᱟ ᱨᱟᱹᱥᱠᱟᱹ ᱵᱩᱡᱩᱜ ᱠᱟᱱᱟ ᱫᱚᱝ ᱠᱚ, ᱦᱮᱸ? ᱦᱮᱸ, ᱢᱟᱹᱡᱷᱤ ᱦᱟᱲᱟᱢ᱾ ᱦᱮᱸ᱾ ᱢᱟ ᱞᱟᱹᱭ ᱢᱮ᱾ ᱦᱮᱸ, ᱟᱫᱚ ᱱᱚᱜᱼᱚᱭ ᱡᱮ ᱱᱚᱣᱟ, ᱱᱚᱜᱼᱚᱭ ᱟᱵᱚ ᱥᱤᱫᱟᱹᱢ ᱢᱟᱥᱴᱟᱨ ᱵᱟᱭ ᱵᱟᱯᱞᱟᱜ ᱠᱟᱱᱟ? ᱦᱮᱸ, ᱦᱚᱯᱚᱱ ᱮᱨᱟ ᱡᱟᱶᱟᱭ ᱠᱟᱱᱟ᱾ ᱦᱮᱸ, ᱦᱚᱯᱚᱱ ᱮᱨᱟ ᱮᱱᱛᱮ ᱡᱟᱶᱟᱭ ᱠᱟᱱᱟ᱾ ᱦᱮᱸ᱾ ᱟᱫᱚ ᱱᱚᱣᱟ ᱨᱮᱫᱚ ᱚᱠᱚᱭ ᱠᱚᱫᱚ ᱱᱮᱣᱛᱟ ᱠᱟᱛᱮ ᱠᱚ ᱦᱮᱡ ᱟᱠᱟᱱᱟ᱾ ᱦᱮᱸ, ᱦᱮᱸ᱾ ᱟᱨ ᱚᱠᱚᱭ ᱠᱚᱫᱚ ᱱᱚᱝᱠᱟ ᱟᱸᱡᱚᱢ ᱧᱟᱢ ᱠᱟᱛᱮ ᱦᱚᱸ ᱠᱚ ᱦᱮᱸ, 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 ᱩᱱᱠᱩ ᱵᱟᱹᱵᱩ ᱛᱟᱠᱚ ᱫᱚ ᱢᱤᱫ ᱵᱟᱨ ᱫᱚ ᱟᱸᱡᱚᱢ ᱠᱚ ᱟᱸᱡᱚᱢ ᱠᱟᱛᱮ, ᱦᱮᱸ᱾ ᱦᱮᱸ᱾ ᱟᱫᱚ ᱚᱱᱠᱟ ᱜᱮ ᱱᱚᱝᱠᱟ ᱦᱮᱡ ᱠᱟᱛᱮ ᱟᱫᱚ, ᱦᱮᱸ, ᱦᱮᱡ ᱢᱟᱠᱚ ᱦᱮᱡ ᱟᱠᱟᱱ, ᱟᱫᱚ ᱦᱮᱸ, ᱦᱮᱸ᱾ ᱚᱠᱚᱭ ᱚᱲᱟᱜ ᱨᱮ ᱮᱱᱛᱮᱫ ᱵᱟᱯᱞᱟ ᱦᱩᱭᱩᱜ ᱠᱟᱱᱟ, ᱱᱚᱣᱟ ᱢᱟ ᱦᱟᱸᱜ ᱵᱟᱠᱚ ᱵᱩᱡᱽ ᱫᱟᱲᱮ ᱠᱟᱫ᱾ ᱦᱮᱸ, ᱦᱮᱸ, ᱦᱮᱸ᱾ ᱟᱫᱚ ᱚᱱᱟ ᱜᱮ, ᱦᱮᱸ᱾ ᱟᱫᱚ ᱠᱚ ᱠᱷᱟᱯᱟᱭ ᱠᱷᱚᱯᱚᱭᱚᱜ ᱠᱟᱱᱟ᱾ ᱦᱮᱸ᱾ ᱟᱫᱚ ᱚᱱᱟ ᱫᱚ ᱱᱚᱝᱠᱟ, ᱢᱟᱱᱮ, ᱨᱚᱲ ᱠᱟᱛᱮ ᱫᱚ ᱵᱟᱝ᱾ ᱵᱟᱝ᱾ ᱱᱚᱣᱟ ᱫᱚ ᱚᱱᱟ ᱮᱠᱫᱚᱢ ᱚᱱᱟ ᱥᱮᱨᱮᱧ ᱟᱲᱟᱝ ᱠᱟᱛᱮ ᱜᱮ᱾ ᱚ, ᱱᱚᱣᱟ ᱦᱚᱸ ᱥᱮᱨᱮᱧ ᱟᱲᱟᱝ ᱠᱟᱛᱮ? ᱦᱳᱭ, ᱦᱮᱸ, ᱱᱚᱣᱟ ᱦᱚᱸ ᱥᱮᱨᱮᱧ ᱟᱲᱟᱝ ᱠᱟᱛᱮ? ᱦᱮᱸ, ᱚᱱᱟ ᱦᱚᱸ᱾ ᱮ ᱢᱟᱹᱡᱷᱤ, ᱛᱩᱢᱫᱟᱜ ᱤᱧ ᱜᱚᱜ᱾ ᱦᱮᱸ, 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 ᱢᱟ, ᱢᱟ᱾ ᱢᱟ, ᱵᱟᱹᱵᱩ, ᱢᱟ, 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 ᱢᱮᱥᱮ᱾ ᱢᱟᱥᱮ ᱪᱮᱫ ᱞᱮᱠᱟ ᱠᱚ ᱞᱟᱹᱞᱟᱹᱭ ᱠᱟᱱᱟ ᱩᱱᱠᱩ? ᱦᱮᱸ, ᱚᱱᱟ ᱫᱚ ᱱᱚᱝᱠᱟ ᱠᱚ ᱞᱟᱹᱭᱮᱜᱼᱟ᱾ ᱚᱠᱚᱭᱟᱜ ᱨᱟᱪᱟᱨᱮ ᱫᱟᱜᱩᱵᱩᱭ ᱠᱟᱱ, ᱫᱟᱜᱩᱵᱩᱭ ᱠᱟᱱ, ᱢᱟᱱᱮ ᱪᱟᱣᱞᱮ ᱵᱩᱦᱮᱞᱮ᱾ ᱢᱟᱱᱰᱤ ᱠᱚᱣᱟᱜ ᱨᱟᱪᱟᱨᱮ ᱫᱟᱜᱩᱵᱩᱭ ᱠᱟᱱ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱞᱮᱠᱟ, ᱠᱚᱠᱟ ᱞᱮᱠᱟ᱾ ᱵᱟᱝ ᱥᱟᱦᱟᱣ ᱫᱟᱲᱮ ᱠᱟᱱ᱾ ᱚᱱᱟ ᱠᱚᱫᱚ ᱵᱟᱵᱚᱱ ᱫᱟᱠᱷᱮ ᱫᱟᱲᱮ ᱠᱟᱱ᱾ ᱦᱳᱭ᱾ ᱮᱠᱫᱚᱢ, ᱮ ᱵᱚᱭᱦᱟ ᱠᱚ᱾ ᱦᱳᱭ᱾ ᱵᱟᱹᱨᱭᱟᱹᱛ ᱠᱚ ᱡᱚᱛᱚ ᱞᱟᱹᱭ ᱯᱮ ᱠᱟᱱᱟ, ᱟᱫᱚ ᱪᱷᱟᱯᱚᱞ ᱫᱚ ᱵᱚᱱ ᱪᱟᱞᱟᱜᱼᱟ᱾ ᱮᱠᱫᱚᱢ ᱵᱟᱝ᱾ ᱮᱠᱫᱚᱢ ᱱᱚᱣᱟ ᱥᱟᱯᱷᱟ ᱥᱟᱯᱷᱟ ᱜᱮ ᱵᱚᱱ ᱪᱟᱞᱟᱜᱼᱟ, ᱮᱠᱫᱚᱢ᱾ ᱥᱟᱨᱟ ᱟᱞᱮ ᱥᱚᱦᱚᱡ ᱨᱮ ᱨᱟᱹᱥᱠᱟᱹᱭᱟ᱾ ᱦᱮᱸ, ᱟᱞᱮ ᱨᱚᱲ ᱟᱞᱮ, ᱞᱟᱸᱫᱟᱭ ᱟᱞᱮ, ᱮᱱᱮᱡ ᱟᱞᱮ, ᱥᱮᱨᱮᱧ ᱟᱞᱮ, ᱡᱚᱛᱚ ᱢᱮᱥᱟ᱾ ᱦᱮᱸ, ᱰᱚᱢᱯᱟ᱾ ᱦᱮᱸ᱾ ᱟᱨᱚ ᱢᱤᱫᱴᱟᱝ ᱜᱟᱞᱢᱟᱨᱟᱣ᱾ ᱦᱮᱸ, ᱪᱮᱫ ᱞᱮᱠᱟ? ᱦᱮᱸ, ᱱᱚᱣᱟ ᱫᱚ ᱱᱚᱝᱠᱟ᱾ ᱦᱮᱸ᱾ ᱢᱟᱱᱮ, ᱤᱧᱨᱮᱱ ᱵᱟᱹᱵᱩ ᱛᱟᱹᱠᱤᱱ ᱫᱚ, ᱢᱟᱱᱮ, ᱰᱷᱮᱨ ᱠᱟᱹᱴᱤᱡ ᱫᱚ ᱵᱟᱝ, ᱞᱟᱹᱴᱩ ᱧᱚᱜ ᱜᱮ᱾ ᱦᱮᱸ, ᱡᱚᱠᱷᱚᱱ ᱠᱤᱱ ᱛᱟᱦᱮᱸ ᱠᱟᱱᱟ ᱟᱨᱠᱤ᱾ ᱠᱩᱲᱤ ᱪᱮ ᱠᱟᱹᱱᱩ ᱢᱟᱹᱭ ᱞᱮᱠᱟ? ᱦᱮᱸ, ᱦᱮᱸ, ᱱᱚᱝᱠᱟ ᱢᱟᱹᱭ ᱞᱮᱠᱟ᱾ ᱟᱫᱚ ᱩᱱ ᱥᱚᱢᱚᱭ ᱮᱢᱚᱱ ᱢᱩᱦᱤᱢ ᱫᱚᱥᱟ ᱨᱤᱧ ᱯᱟᱲᱟᱣ ᱞᱮᱱᱟ᱾ ᱪᱮᱫ ᱞᱮᱠᱟ? ᱵᱩᱡᱽ? ᱦᱮᱸ, ᱚᱱᱟ ᱫᱚ ᱟᱫᱚ ᱱᱚᱝᱠᱟ, ᱚᱱᱟ ᱦᱚᱸ ᱱᱚᱝᱠᱟ, ᱢᱟᱱᱮ, ᱦᱮᱸ, ᱨᱚᱲ ᱛᱮ ᱞᱟᱹᱭ ᱛᱮᱫᱚ ᱵᱟᱝ, ᱱᱚᱣᱟ ᱫᱚ ᱮᱠᱫᱚᱢ ᱨᱟᱦᱟ ᱠᱟᱛᱮ ᱜᱮ ᱦᱟᱸᱜ ᱤᱧ ᱞᱟᱹᱭᱟ᱾ ᱦᱮᱸ, ᱦᱮᱸ, ᱦᱮᱸ᱾ ᱟᱵᱚ ᱫᱚ ᱡᱚᱛᱚ ᱜᱮ᱾ ᱦᱮᱸ, ᱟᱵᱚᱣᱟᱜ ᱫᱚ ᱱᱚᱣᱟ ᱠᱚᱫᱚ ᱚᱱᱠᱟ ᱡᱤᱱᱤᱥ ᱠᱟᱱ ᱜᱮᱭᱟ᱾ ᱟᱪᱪᱷᱟ᱾ ᱟᱵᱚᱣᱟᱜ ᱚᱱᱟ ᱞᱟᱭ ᱞᱟᱠᱪᱟᱨ ᱱᱚᱣᱟ ᱠᱚᱫᱚ ᱡᱚᱛᱚ ᱨᱟᱦᱟ ᱛᱮᱜᱮ ᱞᱟᱹᱭᱚᱜᱼᱟ᱾ ᱟᱪᱪᱷᱟ, ᱟᱪᱪᱷᱟ᱾ ᱦᱳᱭ᱾ ᱦᱮᱸ, ᱟᱵᱚ ᱫᱚ ᱚᱞ ᱛᱮ ᱵᱟᱹᱱᱩᱜ ᱦᱮᱸ, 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 ᱵᱟᱝ᱾ ᱦᱮᱸ, ᱴᱷᱤᱠ, ᱴᱷᱤᱠ, ᱴᱷᱤᱠ᱾ ᱦᱮᱸ᱾ ᱦᱮᱸ, ᱚᱱᱟ ᱫᱚ ᱦᱩᱭᱩᱜ ᱠᱟᱱᱟ ᱱᱚᱝᱠᱟ᱾ ᱦᱮ ᱢᱟᱹᱭ ᱟᱲᱤ ᱠᱮᱫᱟ ᱥᱟᱹᱲᱤ ᱞᱟᱹᱜᱤᱫ, ᱵᱟᱹᱵᱩᱭ ᱨᱚᱜᱚᱲ ᱠᱮᱫᱟ ᱫᱷᱩᱛᱤ ᱞᱟᱹᱜᱤᱫ, ᱵᱟᱹᱵᱩᱭ ᱨᱚᱜᱚᱲ ᱠᱮᱫᱟ ᱫᱷᱩᱛᱤ ᱞᱟᱹᱜᱤᱫ᱾ ᱥᱮᱲ ᱯᱟᱡᱲᱮ ᱪᱟᱢᱠᱟᱨᱟᱡᱽ ᱡᱟᱡᱟᱢ